ᱡᱚᱦᱟᱨ ᱜᱮ᱾ ᱵᱷᱤᱰᱤᱭᱳ ᱠᱞᱤᱯ ᱨᱮ ᱡᱟᱦᱟᱸ ᱯᱮ ᱧᱮᱞ ᱠᱮᱫ ᱛᱟᱵᱚᱱ, ᱯᱩᱨᱟᱹ ᱢᱚᱱᱮ ᱞᱟᱜᱟᱣ ᱠᱟᱛᱮ ᱰᱟᱱᱥ ᱫᱟ, ᱩᱱᱤ ᱫᱚ ᱟᱵᱚ ᱡᱷᱟᱲᱠᱷᱚᱸᱰ ᱨᱮᱱᱮ ᱦᱩᱭᱩᱜ ᱠᱟᱱᱟ ᱥᱤᱨᱟᱹ ᱢᱚᱱᱛᱨᱤ ᱥᱨᱤ ᱦᱮᱢᱚᱱᱛ ᱥᱚᱨᱮᱱ᱾ ᱥᱤᱨᱟᱹ ᱢᱚᱱᱛᱨᱤ ᱦᱮᱢᱚᱱᱛ ᱥᱚᱨᱮᱱ ᱟᱵᱚ ᱦᱚᱲ ᱠᱟᱱᱟᱭ ᱥᱮ ᱪᱤᱞᱤ ᱠᱟᱱᱟᱭ? ᱞᱟᱡᱟᱣ ᱵᱟᱭ ᱵᱩᱡᱷᱟᱹᱣ ᱫᱟ, ᱥᱮᱛᱟ ᱞᱮᱠᱟᱭ ᱠᱩᱪᱩᱲ ᱵᱟᱲᱟᱭ ᱠᱟᱱᱟ᱾ ᱱᱩᱭᱟᱜ ᱵᱚᱦᱚᱜ ᱨᱮᱫᱚ ᱵᱩᱫᱽᱫᱷᱤ ᱢᱮᱱᱟᱜ ᱛᱟᱭᱟ ᱥᱮ ᱜᱩᱨᱤᱡ ᱢᱮᱱᱟᱜ ᱛᱟᱭᱟ? ᱢᱚᱱᱛᱨᱤ ᱵᱮᱱᱟᱣ ᱠᱟᱛᱮ ᱨᱮᱦᱚᱸ ᱥᱮᱛᱟ ᱞᱮᱠᱟ ᱠᱩᱪᱩᱲ ᱵᱟᱲᱟᱭ ᱛᱮᱜᱮ ᱛᱟᱦᱮᱱ ᱠᱟᱱᱟ᱾ ᱱᱤᱭᱟᱹ ᱵᱷᱤᱰᱤᱭᱳ ᱟᱹᱰᱤ ᱡᱟᱹᱥᱛᱤ ᱥᱳᱥᱟᱞ ᱢᱤᱰᱤᱭᱟ ᱨᱮ ᱜᱩᱨᱞᱟᱹᱣ ᱵᱟᱲᱟᱭ ᱠᱟᱱᱟ, ᱡᱟᱦᱟᱸ ᱫᱚ ᱭᱩᱴᱩᱵ ᱦᱩᱭᱱᱟ, ᱯᱷᱮᱥᱵᱩᱠ ᱦᱩᱭᱱᱟ, ᱤᱱᱥᱴᱟᱜᱨᱟᱢ ᱦᱩᱭᱱᱟ, ᱱᱤᱭᱟᱹ ᱠᱚᱨᱮ ᱟᱯᱮ ᱥᱟᱭᱮᱫ ᱱᱤᱭᱟᱹ ᱵᱷᱤᱰᱤᱭᱳ ᱠᱞᱤᱯ ᱯᱮ ᱧᱮᱞ ᱠᱟᱜ ᱛᱟᱵᱚᱱ᱾ ये वही शख्स है जो राज्य के मुख्यमंत्री हेमंत सोरेन ᱟᱹᱰᱤ ᱜᱟᱱ ᱦᱚᱲ ᱠᱚ ᱢᱮᱱ ᱦᱚᱪᱚᱭᱮᱫᱟ ᱠᱤ ᱵᱚᱞᱮ ᱦᱮᱢᱚᱱᱛ ᱥᱚᱨᱮᱱ 1 ᱡᱟᱱᱩᱣᱟᱨᱤ ᱦᱤᱞᱳᱜ ᱯᱟᱨᱴᱤ ᱢᱟᱱᱟᱣ ᱠᱟᱫᱟ ᱟᱨ ᱩᱱ ᱦᱤᱞᱳᱜ ᱯᱨᱳᱜᱨᱟᱢ ᱨᱮᱜᱮ ᱩᱱᱤ ᱫᱚ ᱟᱹᱰᱤ ᱡᱟᱹᱥᱛᱤ ᱰᱟᱱᱥ ᱠᱟᱫᱟᱭ᱾ ᱟᱵᱚ ᱦᱮᱢᱚᱱᱛ ᱥᱚᱨᱮᱱ 1 ᱡᱟᱱᱩᱣᱟᱨᱤ ᱦᱤᱞᱳᱜ ᱪᱤᱠᱟᱛᱮ ᱰᱟᱱᱥ ᱫᱟᱲᱮᱭᱟᱜᱼᱟ? ᱟᱨ ᱟᱵᱚ ᱦᱮᱢᱚᱱᱛ ᱥᱚᱨᱮᱱ 1 ᱡᱟᱱᱩᱣᱟᱨᱤ ᱦᱤᱞᱳᱜ ᱪᱤᱠᱟᱛᱮ ᱯᱟᱨᱴᱤ ᱮᱢ ᱫᱟᱲᱮᱭᱟᱠᱚᱣᱟ? ᱪᱮᱫᱟᱜ ᱥᱮ 1 ᱡᱟᱱᱩᱣᱟᱨᱤ ᱦᱤᱞᱳᱜ ᱢᱟ ᱵᱞᱮᱠ ᱰᱮ ᱞᱮᱠᱟ ᱛᱮᱵᱚᱱ ᱢᱟᱱᱟᱣ ᱛᱟᱦᱮᱱᱟ᱾ ᱟᱨ ᱵᱞᱮᱠ ᱰᱮ ᱦᱤᱞᱳᱜ ᱫᱚ ᱟᱵᱚ ᱫᱚ ᱡᱟᱦᱟᱱᱟᱜ ᱯᱟᱨᱴᱤ ᱥᱮ ᱡᱟᱦᱟᱱᱟᱜ ᱵᱟᱝ ᱪᱤᱠᱟ ᱫᱚᱨᱠᱟᱨ ᱠᱟᱱ ᱛᱟᱵᱚᱱᱟ᱾ ᱢᱮᱱᱠᱷᱟᱱ ᱟᱵᱚᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱩᱱᱟᱹᱜ ᱵᱩᱫᱽᱫᱷᱤᱡᱤᱵᱤ ᱦᱩᱭ ᱠᱟᱛᱮ ᱨᱮᱦᱚᱸ ᱪᱤᱠᱟᱛᱮ ᱱᱚᱝᱠᱟᱭ ᱠᱟᱹᱢᱤᱭᱮᱫᱟ? ᱡᱟᱦᱟᱸ 1 ᱡᱟᱱᱩᱣᱟᱨᱤ ᱵᱞᱮᱠ ᱰᱮ ᱵᱚᱱ ᱢᱟᱱᱟᱣ ᱛᱟᱦᱮᱱᱟ, ᱚᱱᱟ ᱫᱚ ᱠᱷᱟᱨᱥᱟᱣᱟ ᱜᱩᱞᱤᱠᱟᱱᱰ ᱨᱮ ᱟᱹᱰᱤ ᱡᱟᱹᱥᱛᱤ 30,000 ᱠᱷᱚᱱ ᱦᱚᱸ 50,000 ᱦᱚᱲ ᱠᱚ ᱜᱚᱡ ᱦᱚᱪᱚ ᱞᱮᱱ ᱛᱟᱵᱚᱱᱟ᱾ ᱢᱮᱱᱠᱷᱟᱱ ᱦᱮᱢᱚᱱᱛ ᱥᱚᱨᱮᱱ 1 ᱡᱟᱱᱩᱣᱟᱨᱤ ᱠᱷᱚᱱ ᱦᱚᱸ ᱞᱟᱦᱟᱨᱮ ᱟᱭᱟᱜ ᱮᱠᱥ ᱟᱠᱟᱣᱩᱱᱴ, ᱡᱟᱦᱟᱸ ᱫᱚ ᱴᱩᱭᱴᱟᱨ ᱠᱚ ᱢᱮᱛᱟᱜ ᱠᱟᱱᱟ, ᱴᱩᱭᱴᱟᱨ ᱨᱮ ᱩᱱᱤ ᱴᱩᱭᱤᱴ ᱠᱟᱜ ᱛᱟᱦᱮᱱᱟ ᱠᱷᱟᱨᱥᱟᱣᱟ ᱵᱟᱨᱮ ᱨᱮ᱾ ᱟᱨ 1 ᱡᱟᱱᱩᱣᱟᱨᱤ ᱦᱤᱞᱳᱜ ᱦᱚᱸ ᱦᱮᱢᱚᱱᱛ ᱥᱚᱨᱮᱱ ᱚᱸᱰᱮ ᱠᱷᱟᱨᱥᱟᱣᱟ ᱪᱟᱞᱟᱣ ᱞᱮᱱᱟᱭ, ᱡᱟᱦᱟᱸ ᱛᱤᱱᱟᱹᱜ ᱠᱚ ᱵᱚᱸᱜᱟ ᱛᱟᱞᱟᱣ ᱟᱠᱟᱱ ᱛᱟᱵᱚᱱ ᱩᱱᱠᱩ ᱠᱚ ᱥᱟᱛ ᱥᱟᱛ ᱱᱟᱢᱟᱱ ᱞᱟᱹᱜᱤᱫ᱾ ᱟᱨ ᱱᱚᱝᱠᱟᱱ ᱫᱤᱱ ᱨᱮ ᱟᱵᱚᱨᱮᱱ ᱦᱮᱢᱚᱱᱛ ᱥᱚᱨᱮᱱ ᱥᱩᱯᱟᱨ ᱥᱴᱟᱨ ᱦᱤᱨᱳ ᱞᱮᱠᱟ ᱩᱵ ᱟᱲᱟᱜ ᱠᱟᱛᱮ, ᱟᱭᱟᱜ ᱦᱚᱲᱢᱚ ᱨᱮᱭᱟᱜ ᱡᱚᱛᱚᱱ ᱠᱟᱛᱮ ᱟᱹᱰᱤ ᱡᱟᱹᱥᱛᱤ ᱯᱟᱨᱴᱤ ᱨᱮ ᱫᱚᱱ ᱵᱟᱲᱟᱭ ᱠᱟᱱᱟᱭ᱾ ᱟᱵᱚ ᱦᱚᱲ ᱦᱚᱯᱚᱱ ᱫᱚ ᱵᱮᱠᱟᱨ ᱪᱟᱵᱟ ᱠᱮᱫ ᱵᱚᱱᱟ, ᱪᱮᱫ ᱦᱚᱸ ᱵᱟᱵᱚᱱ ᱯᱷᱟᱭᱫᱟ ᱞᱮᱫᱟ ᱢᱚᱱᱛᱨᱤ ᱵᱮᱱᱟᱣ ᱠᱟᱛᱮ᱾ ᱱᱚᱝᱠᱟ ᱟᱹᱰᱤ ᱜᱟᱱ ᱦᱚᱲ ᱟᱭᱢᱟ ᱨᱚᱠᱚᱢ ᱠᱚ ᱢᱮᱱᱮᱫ ᱠᱟᱱ ᱛᱟᱵᱚᱱᱟ᱾ ᱛᱚᱵᱮ ᱫᱮᱞᱟᱢ ᱵᱚᱱ ᱱᱤᱭᱟᱹ ᱵᱷᱤᱰᱤᱭᱳ ᱨᱮ ᱪᱮᱫ ᱥᱟᱹᱨᱤ ᱠᱟᱱᱟ ᱪᱮᱫ ᱵᱟᱝ ᱠᱟᱱᱟ, ᱱᱤᱭᱟᱹ ᱯᱩᱨᱟᱹ ᱡᱟᱱᱠᱟᱨᱤ ᱵᱚᱱ ᱧᱟᱢᱟ᱾ ᱜᱟᱛᱮ ᱠᱚ, ᱠᱤᱪᱷᱩ ᱫᱤᱱ ᱤᱞᱮᱠᱥᱚᱱ ᱞᱟᱦᱟ ᱨᱮ ᱢᱤᱫᱴᱮᱱ ᱵᱷᱤᱰᱤᱭᱳ ᱟᱹᱰᱤ ᱡᱟᱹᱥᱛᱤ ᱵᱷᱟᱭᱨᱟᱞ ᱵᱟᱲᱟᱭ ᱠᱟᱱ ᱛᱟᱦᱮᱱᱟ ᱥᱳᱥᱟᱞ ᱢᱤᱰᱤᱭᱟ ᱨᱮ, ᱡᱟᱦᱟᱸ ᱫᱚ ᱦᱮᱢᱚᱱᱛ ᱥᱚᱨᱮᱱ ᱞᱮᱠᱟ ᱜᱮ ᱦᱩᱵᱟᱦᱩ ᱟᱡ ᱞᱮᱠᱟ ᱜᱮ ᱦᱚᱲᱮ ᱛᱟᱦᱮᱸ᱾ जो है आप हूबहू हेमंत सोरेन ही लग रहे हैं। ᱟᱨ ᱱᱩᱭ ᱫᱚ ᱯᱟᱵᱽᱞᱤᱠ ᱯᱞᱮᱥ ᱨᱮ ᱦᱮᱢᱚᱱᱛ ᱥᱚᱨᱮᱱ ᱞᱮᱠᱟ ᱜᱮ ᱩᱰᱩᱠᱚᱜ ᱠᱟᱱᱟ, ᱡᱟᱦᱟᱸ ᱫᱚ ᱨᱟᱸᱪᱤ ᱨᱮ ᱦᱮᱢᱚᱱᱛ ᱥᱚᱨᱮᱱ ᱥᱟᱶ ᱢᱤᱫ ᱫᱚᱢ ᱧᱟᱯᱟᱢ ᱦᱚᱸᱭ ᱧᱟᱯᱟᱢ ᱟᱠᱟᱱᱟ᱾ ᱟᱨ ᱱᱩᱭᱟᱜ ᱫᱚ ᱦᱩᱭᱩᱜ ᱠᱟᱱ ᱛᱟᱭᱟ ᱧᱩᱛᱩᱢ ᱫᱚ ᱡᱤᱥᱣᱤᱨ ᱡᱮᱢᱥ ᱞᱟᱠᱲᱟ᱾ ᱟᱨ ᱱᱩᱭ ᱞᱟᱠᱲᱟ ᱜᱮ ᱟᱵᱚ ᱫᱚᱭ ᱟᱸᱫᱷᱟ ᱪᱟᱵᱟ ᱟᱠᱟᱫ ᱵᱚᱱᱟ, ᱡᱟᱦᱟᱸ ᱫᱚ ᱥᱳᱥᱟᱞ ᱢᱤᱰᱤᱭᱟ ᱨᱮ ᱟᱹᱰᱤ ᱡᱟᱹᱥᱛᱤ ᱵᱷᱟᱭᱨᱟᱞ ᱵᱟᱲᱟᱭ ᱠᱟᱱᱟ᱾ ᱟᱨ ᱱᱩᱭ ᱞᱟᱠᱲᱟ ᱜᱮ ᱡᱚᱠᱷᱚᱱ 25 ᱰᱤᱥᱮᱢᱵᱚᱨ ᱵᱟᱲᱟ ᱫᱤᱱ ᱠᱨᱤᱥᱢᱟᱥ ᱰᱮ ᱠᱚ ᱢᱟᱱᱟᱣᱮᱫ ᱠᱟᱱ ᱛᱟᱦᱮᱱᱟ, ᱩᱱ ᱥᱚᱢᱚᱭ ᱡᱚᱠᱷᱚᱱ ᱯᱟᱨᱴᱤ ᱦᱩᱭᱩᱜ ᱠᱟᱱ ᱛᱟᱠᱚ ᱛᱟᱦᱮᱱᱟ, ᱩᱱ ᱜᱷᱟᱹᱲᱤᱡ ᱨᱮᱭᱟᱜ ᱱᱤᱭᱟᱹ ᱵᱷᱤᱰᱤᱭᱳ ᱜᱮ ᱵᱷᱟᱭᱨᱟᱞ ᱠᱟᱱᱟ᱾ ᱟᱨ ᱩᱱ ᱥᱚᱢᱚᱭ ᱜᱮ ᱱᱤᱭᱟᱹ ᱫᱚ ᱟᱹᱰᱤ ᱡᱟᱹᱥᱛᱤ ᱰᱟᱱᱥ ᱠᱟᱫᱟᱭ᱾ ᱛᱚ ᱜᱟᱛᱮ ᱠᱚ, ᱱᱩᱭ ᱜᱮ ᱟᱹᱰᱤ ᱡᱟᱹᱥᱛᱤ ᱦᱮᱢᱚᱱᱛ ᱥᱚᱨᱮᱱ ᱧᱩᱛᱩᱢ ᱛᱮᱠᱚ ᱵᱟᱲᱟᱭᱮᱭᱟ᱾ ᱟᱯᱮ ᱠᱚ ᱟᱞᱚ ᱯᱮ ᱪᱤᱱᱛᱟᱹᱜ ᱛᱟᱵᱚᱱᱟ, ᱪᱮᱫᱟᱜ ᱥᱮ ᱦᱮᱢᱚᱱᱛ ᱥᱚᱨᱮᱱ ᱮᱭᱥᱮ ᱛᱮᱫᱚ ᱥᱤᱨᱟᱹ ᱢᱚᱱᱛᱨᱤ ᱫᱚ ᱵᱟᱝ ᱠᱟᱱ ᱛᱟᱵᱚᱱᱟᱭ᱾ ᱵᱚᱭᱦᱟ ᱠᱚ, ᱱᱩᱭ ᱦᱮᱢᱚᱱᱛ ᱥᱚᱨᱮᱱ ᱟᱵᱚᱭ ᱫᱷᱮᱭᱟᱱ ᱟᱵᱚᱱ ᱠᱟᱱ ᱜᱮᱭᱟ᱾ 2025 ᱨᱮᱦᱚᱸ ᱟᱹᱰᱤ ᱡᱟᱹᱥᱛᱤ ᱭᱳᱡᱽᱱᱟᱭ ᱩᱰᱩᱠᱮᱫ ᱠᱟᱱ ᱛᱟᱵᱚᱱᱟ, ᱛᱚ ᱫᱷᱮᱭᱟᱱ ᱨᱮᱯᱮ ᱛᱟᱦᱮᱱ ᱛᱟᱵᱚᱱᱟ᱾ ᱟᱨ ᱱᱚᱝᱠᱟ ᱯᱷᱟᱞᱛᱩ ᱯᱷᱟᱞᱛᱩ ᱵᱟᱹᱲᱤᱡ ᱵᱟᱹᱲᱤᱡᱟᱜ ᱥᱳᱥᱟᱞ ᱢᱤᱰᱤᱭᱟ ᱠᱚᱨᱮ ᱫᱚ ᱟᱯᱷᱣᱟ ᱫᱚ ᱟᱞᱚ ᱯᱮ ᱯᱷᱮᱞᱟᱣ ᱵᱟᱲᱟᱭ ᱛᱟᱵᱚᱱᱟ᱾ ᱟᱵᱚ ᱵᱟᱹᱜᱤ ᱠᱟᱛᱮ ᱫᱚ ᱥᱳᱥᱟᱞ ᱢᱤᱰᱤᱭᱟ ᱠᱚᱨᱮ ᱫᱚ ᱥᱤᱨᱟᱹ ᱢᱚᱱᱛᱨᱤ ᱫᱚ ᱰᱟᱱᱥ ᱞᱟᱹᱜᱤᱫ ᱫᱚ ᱵᱟᱭ ᱪᱟᱞᱟᱜ ᱛᱟᱵᱚᱱᱟ᱾ ᱥᱩᱯᱟᱨ ᱥᱴᱟᱨ ᱦᱤᱨᱳ ᱭᱟᱥ ᱛᱟᱠᱚ ᱞᱮᱠᱟ ᱥᱮ ᱟᱭᱟᱜ ᱩᱵ ᱦᱚᱲᱢᱚ ᱡᱚᱛᱚᱱ ᱠᱟᱛᱮ ᱥᱮ ᱚᱱᱟ ᱨᱮᱜᱮ ᱵᱟᱭ ᱛᱟᱦᱮᱱ ᱠᱟᱱᱟ, ᱟᱵᱚ ᱦᱚᱸᱭ ᱡᱚᱛᱚᱱᱮᱫ ᱵᱚᱱ ᱜᱮᱭᱟ᱾ ᱟᱭ ᱦᱳᱯ ᱱᱤᱭᱟᱹ ᱵᱷᱤᱰᱤᱭᱳ ᱟᱯᱮ ᱯᱮ ᱠᱩᱥᱤᱭᱟᱜ ᱛᱟᱵᱚᱱ ᱠᱷᱟᱱ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸᱭ ᱠᱚ ᱡᱩᱫᱤ ᱱᱤᱭᱟᱹ ᱵᱷᱤᱰᱤᱭᱳ ᱯᱷᱟᱨᱥᱴ ᱵᱟᱨ ᱯᱮ ᱵᱷᱤᱡᱤᱴ ᱮᱫ ᱠᱟᱱ ᱛᱟᱵᱚᱱᱟ, ᱛᱚ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱟᱨᱦᱚᱸ ᱱᱚᱝᱠᱟᱱᱟᱜ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱟᱯᱮ ᱯᱮ ᱧᱟᱢᱟ᱾ ᱯᱷᱤᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱠᱟᱱ ᱛᱟᱵᱚᱱᱟ᱾ ᱢᱟ ᱮᱱᱠᱷᱟᱱ ᱢᱩᱪᱟᱹᱫ ᱡᱚᱦᱟᱨ᱾